ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱛᱤᱧ ᱦᱮᱡ ᱥᱮᱴᱮᱨ ᱟᱠᱟᱱ ᱛᱟᱵᱚᱱᱟ᱾ ᱚᱱᱟ ᱫᱚ ᱚᱱᱚᱬᱦᱮ ᱟᱹᱜᱩ ᱠᱟᱛᱮ ᱜᱮ, ᱟᱨ ᱚᱱᱟ ᱚᱱᱚᱬᱦᱮ ᱫᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱚᱱᱚᱬᱦᱮ ᱰᱟᱝᱨᱤ᱾ ᱢᱟ ᱮᱱᱠᱷᱟᱱ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟᱵᱚᱱ ᱯᱮ᱾ ᱰᱟᱝᱨᱤ᱾ ᱫᱷᱟᱹᱨᱛᱤ ᱨᱮᱱᱟᱜ ᱜᱚᱴᱟ ᱫᱷᱟᱨᱮ ᱵᱮᱸᱜᱮᱫ ᱛᱟᱵᱚᱱ ᱯᱮᱥᱮ, ᱧᱮᱞᱚᱜ ᱟᱠᱚ ᱡᱤᱵᱽᱼᱡᱤᱭᱟᱹᱞᱤ ᱩᱱᱠᱩ ᱛᱮᱨᱮ ᱛᱮᱥᱮ᱾ ᱢᱮᱱᱟᱜ ᱠᱚᱣᱟ ᱱᱩᱠᱩ ᱛᱟᱞᱟ ᱟᱫᱚᱢ ᱵᱷᱟᱜᱮ ᱡᱟᱱᱣᱟᱨ, ᱜᱩᱱᱢᱟᱱ ᱠᱚ ᱥᱟᱱᱟᱢ ᱛᱮᱜᱮ ᱟᱹᱰᱤ ᱜᱮᱠᱚ ᱜᱚᱱᱣᱟᱨ᱾ ᱢᱟᱹᱱᱢᱤ ᱦᱚᱯᱚᱱ ᱱᱩᱠᱩ ᱫᱚᱠᱚ ᱢᱮᱛᱟ ᱠᱚᱣᱟ ᱩᱨᱤᱡ, ᱥᱚ ᱥᱤᱲᱤᱡ ᱥᱤᱫᱷᱚᱭ ᱞᱟᱹᱜᱤᱫ ᱞᱟᱜᱟᱜ ᱛᱟᱠᱚ ᱜᱩᱨᱤᱡ᱾ ᱪᱮᱫ ᱦᱟᱦᱟᱲᱟ ᱡᱤᱣᱤ ᱛᱟᱠᱚ ᱪᱟᱸᱫᱳ ᱨᱮᱭᱟᱜ ᱛᱤᱨᱤᱡ, ᱱᱩᱠᱩ ᱤᱡ ᱦᱚᱸ ᱠᱩᱥᱤᱭᱟᱜ ᱠᱚ ᱵᱚᱸᱜᱟ ᱵᱩᱨᱩ ᱫᱷᱟᱹᱨᱤᱡ᱾ ᱦᱚᱲ ᱠᱚᱨᱮᱱᱟᱜ ᱞᱚᱲᱟ ᱠᱟᱹᱢᱤ ᱡᱚᱛᱚ ᱜᱮᱠᱚ ᱞᱟᱜᱟᱜ, ᱚᱱᱟ ᱛᱮᱜᱮ ᱚᱲᱟᱜ ᱚᱲᱟᱜ ᱡᱷᱚᱛᱚ ᱜᱮᱠᱚ ᱡᱚᱜᱟᱜ᱾ ᱪᱟᱥ ᱠᱟᱹᱢᱤ ᱨᱮ ᱞᱟᱜᱟᱜ ᱟᱠᱚ ᱚᱨ ᱠᱚ ᱱᱟᱦᱮᱞ ᱥᱟᱜᱟᱲ, ᱢᱟᱹᱱᱢᱤ ᱞᱟᱹᱜᱤᱫ ᱡᱚᱢᱟᱜ ᱧᱩᱣᱟᱜ ᱱᱚᱝᱠᱟ ᱛᱮᱠᱚ ᱡᱚᱜᱟᱲ᱾ ᱤᱡ ᱛᱮ ᱟᱨ ᱠᱷᱮᱛ ᱟᱵᱟᱫ ᱟᱹᱰᱤ ᱜᱮᱪᱚ ᱯᱷᱚᱞᱟᱜ, ᱛᱚᱣᱟ ᱜᱚᱛᱚᱢ ᱦᱚᱲ ᱠᱚ ᱡᱚᱢᱟ ᱵᱚᱸᱜᱟ ᱦᱚᱸᱠᱚ ᱵᱩᱞᱟᱹᱜ᱾ ᱦᱟᱨᱛᱟ ᱛᱮᱫᱚ ᱡᱩᱛᱟᱹ ᱦᱩᱭᱩᱜ ᱫᱮᱨᱮᱧ ᱱᱟᱹᱠᱤᱡ ᱨᱮᱱᱟᱜ, ᱡᱟᱝ ᱛᱮᱫ ᱠᱷᱟᱱ ᱪᱷᱩᱨᱤ ᱰᱟᱸᱰᱚᱢ ᱵᱩᱛᱟᱹᱢ ᱡᱟᱢᱟ ᱨᱮᱱᱟᱜ᱾ ᱤᱛᱤᱞ ᱛᱮᱠᱚ ᱜᱚᱲᱟᱣᱮᱫᱟ ᱱᱟᱯᱟᱭ ᱱᱟᱯᱟᱭ ᱥᱟᱵᱚᱱ, ᱚᱱᱟ ᱛᱮᱜᱮ ᱦᱚᱲᱢᱚ ᱥᱟᱵᱚᱱ ᱞᱩᱜᱽᱲᱤ ᱥᱟᱯᱷᱟᱭᱟᱵᱚᱱ᱾ ᱠᱷᱩᱨᱟᱹ ᱛᱮᱜᱮ ᱦᱩᱭᱩᱜ ᱠᱟᱱᱟ ᱥᱤᱥᱤᱨ ᱧᱩᱛᱩᱢ ᱞᱟᱴᱷᱟ, ᱥᱟᱱᱟᱢ ᱠᱚᱜᱮ ᱠᱟᱡᱽ ᱨᱮ ᱞᱟᱜᱟᱜ ᱟᱞᱚᱢ ᱢᱤᱛᱟᱹᱧ ᱴᱷᱟᱴᱟ᱾ ᱫᱷᱟᱹᱨᱛᱤ ᱨᱮᱫᱚ ᱱᱩᱠᱩ ᱨᱮᱱᱟᱜ ᱟᱹᱰᱤ ᱧᱮᱞᱚᱜ ᱤᱥᱤᱢ, ᱵᱷᱚᱜᱚᱵᱚᱛᱤ ᱱᱩᱭ ᱵᱷᱚᱜᱚᱵᱟᱱ ᱢᱮᱱᱛᱮ ᱩᱫᱩᱜ ᱢᱟᱹᱦᱤᱢ᱾ ᱚᱲᱟᱜ ᱡᱟᱠᱟᱛ ᱡᱚᱛᱚ ᱦᱚᱲ ᱜᱮ ᱱᱩᱠᱩ ᱡᱚᱛᱚᱱ ᱠᱚᱯᱮ, ᱟᱞᱚ ᱫᱩᱥᱟᱹᱣ ᱞᱮᱠᱚ ᱯᱮᱨᱮ ᱪᱟᱸᱫᱳᱭ ᱫᱟᱭᱟ ᱟᱯᱮ᱾ ᱱᱩᱠᱩ ᱨᱮᱱᱟᱜ ᱢᱟᱹᱦᱤᱢ ᱠᱟᱛᱷᱟ ᱞᱟᱹᱭ ᱛᱮᱦᱚᱸ ᱵᱟᱝ ᱪᱟᱵᱟᱜ, ᱟᱹᱦᱤ ᱵᱷᱟᱹᱵᱤ ᱞᱮᱠᱷᱟᱱ ᱨᱮᱦᱚᱸ ᱟᱹᱰᱤ ᱜᱮᱫᱚᱢ ᱦᱟᱵᱟᱜ᱾ ᱢᱟᱹᱱᱢᱤ ᱠᱷᱚᱱᱟᱜ ᱪᱟᱸᱫᱚ ᱫᱟᱭᱟ ᱧᱟᱢᱚᱜ ᱟᱹᱰᱤ ᱵᱤᱥᱤ᱾ ᱵᱟᱵᱚᱱ ᱡᱚᱴᱚᱜ ᱰᱟᱝᱨᱤ ᱛᱩᱞᱩᱡ ᱢᱟᱹᱱᱢᱤ ᱮᱭᱟᱭ ᱤᱥᱤ᱾ ᱟᱴᱠᱟᱨᱟᱵᱚᱱ ᱜᱩᱱ ᱢᱟᱱᱟᱜ ᱪᱚᱴ ᱯᱷᱮᱰ ᱨᱮ ᱩᱭᱦᱟᱹᱨ᱾ ᱮᱴᱟᱜ ᱮᱴᱟᱜ ᱠᱟᱹᱢᱤ ᱠᱚᱨᱮ ᱢᱚᱱᱮ ᱵᱟᱵᱚᱱ ᱡᱟᱹᱣᱦᱟᱹᱨ᱾ ᱵᱩᱫ ᱵᱤᱪᱟᱹᱨᱟᱜ ᱢᱟᱨᱟᱝ ᱛᱟᱵᱚᱱ ᱢᱟᱹᱱᱢᱤ ᱦᱚᱯᱚᱱ ᱟᱵᱚᱱ᱾ ᱫᱷᱚᱨᱚᱢ ᱨᱮᱱᱟᱜ ᱠᱟᱛᱷᱟ ᱠᱟᱹᱢᱤ ᱢᱚᱱᱮ ᱨᱮᱵᱚᱱ ᱛᱷᱟᱯᱚᱱ᱾ ᱢᱟ ᱮᱱᱠᱷᱟᱱ ᱱᱚᱣᱟ ᱰᱟᱝᱨᱤ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨᱤᱧ ᱪᱟᱞ ᱟᱵᱚᱱ ᱠᱟᱱᱟ᱾ ᱟᱨ ᱱᱚᱣᱟ ᱚᱱᱚᱬᱦᱮ ᱫᱚ ᱥᱟᱨᱦᱟᱣ ᱠᱟᱹᱛᱤᱧ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾